ᱟᱵᱚᱣᱟᱜ ᱢᱟᱨᱮ ᱠᱟᱹᱦᱱᱤ, ᱥᱮᱨᱮᱧ, ᱵᱤᱱᱛᱤ ᱠᱚ ᱠᱷᱚᱱ ᱵᱚᱱ ᱵᱟᱰᱟᱭ ᱫᱟᱲᱮᱭᱟᱜ ᱠᱟᱱᱟ, ᱵᱟᱝᱢᱟ ᱟᱵᱚ ᱫᱚ ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱᱟ᱾ ᱟᱫᱚ ᱱᱚᱣᱟ ᱦᱤᱦᱤᱲᱤ ᱯᱤᱯᱤᱲᱤ ᱫᱤᱥᱚᱢ ᱜᱮ ᱵᱟᱝ ᱚᱠᱟᱨᱮ? ᱥᱮ ᱱᱚᱣᱟ ᱦᱤᱦᱤᱲᱤ ᱯᱤᱯᱤᱲᱤ ᱢᱮᱱᱛᱮ ᱚᱠᱟ ᱵᱚᱱ ᱵᱩᱡᱷᱟᱹᱣᱟ? ᱫᱮᱞᱟ ᱮᱱᱫᱚ ᱱᱩᱠᱩ ᱟᱵᱚᱨᱮᱱ ᱯᱚᱱᱰᱤᱛ ᱜᱚᱢᱠᱮ ᱠᱚᱣᱟᱜ ᱠᱟᱛᱷᱟ ᱞᱮᱠᱟᱛᱮ ᱵᱚᱱ ᱵᱟᱰᱟᱭᱟᱱ ᱜᱮ᱾ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱᱟᱜ ᱠᱟᱛᱷᱟ ᱞᱮᱠᱟᱛᱮ, ᱦᱤᱲ ᱦᱤᱲᱤᱭᱟᱹ ᱜᱮ ᱨᱟᱠᱟᱵ ᱞᱮᱱ ᱦᱤᱦᱤᱲᱤ, ᱯᱤᱲ ᱯᱤᱲᱤᱭᱟᱹ ᱜᱮ ᱯᱟᱥᱱᱟᱣ ᱞᱮᱱ ᱯᱤᱯᱤᱲᱤ᱾ ᱠᱚᱵᱤ ᱥᱟᱨᱚᱫᱟ ᱯᱨᱚᱥᱟᱫᱽ ᱠᱤᱥᱠᱩ ᱜᱚᱢᱠᱮ ᱛᱤᱠᱤᱱᱟᱜ ᱢᱮᱱ ᱠᱟᱛᱷᱟ, ᱦᱮᱢᱟᱞ ᱵᱩᱨᱩ ᱜᱮ ᱦᱤᱦᱤᱲᱤ ᱟᱨ ᱵᱩᱨᱩ ᱞᱟᱫᱟᱢ ᱜᱮ ᱯᱤᱯᱤᱲᱤ ᱫᱚ᱾ ᱠᱚᱵᱤ ᱥᱟᱹᱫᱷᱩ ᱨᱟᱢᱪᱟᱸᱫᱽ ᱜᱚᱢᱠᱮ ᱛᱤᱠᱤᱱ ᱟᱹᱠᱤᱱᱟᱜ ᱞᱤᱴᱟᱹ ᱜᱚᱰᱮᱛ ᱯᱩᱛᱷᱤ ᱨᱮᱠᱤᱱ ᱢᱮᱱ ᱟᱠᱟᱫᱼᱟ, ᱢᱟᱨᱟᱝ ᱵᱩᱨᱩ ᱫᱚ ᱯᱩᱭᱞᱩ ᱢᱟᱹᱱᱢᱤ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱤᱠᱤᱱ ᱮᱭᱟᱭ ᱫᱤᱥᱚᱢ ᱥᱟᱸᱜᱷᱟᱨ ᱯᱩᱨᱟᱹᱣ ᱞᱮᱫ ᱠᱤᱱᱟ᱾ ᱚᱱᱟ ᱮᱭᱟᱭ ᱫᱤᱥᱚᱢ ᱫᱚ ᱦᱩᱭᱩᱜ ᱠᱟᱱᱟ, ᱯᱩᱭᱞᱩᱣᱟᱜ ᱫᱚ ᱥᱤᱣᱲᱤ ᱠᱟᱥᱤ ᱴᱟᱺᱰᱤ, ᱠᱟᱥᱤ ᱵᱟᱨᱟᱱᱟᱥᱤ, ᱫᱚᱥᱟᱨᱟᱜ ᱫᱚ ᱥᱟᱸᱜᱟᱫ ᱫᱷᱩᱛ, ᱥᱩᱭᱡᱟᱨᱞᱮᱱᱰ, ᱛᱮᱥᱟᱨᱟᱜ ᱫᱚ ᱡᱟᱹᱱᱩᱢ ᱫᱷᱩᱛ, ᱡᱚᱨᱰᱟᱱ, ᱯᱩᱱᱟᱜ ᱫᱚ ᱰᱷᱤᱯᱪᱩᱭ ᱛᱩᱠᱟᱹ, ᱤᱡᱤᱯᱴ ᱦᱩᱭ ᱫᱟᱲᱮᱭᱟᱜᱼᱟ, ᱢᱚᱬᱮᱭᱟᱜ ᱫᱚ ᱠᱟᱦᱩᱠᱟ, ᱠᱟᱡᱟᱠᱥᱛᱟᱱ, ᱛᱩᱨᱩᱭᱟᱜ ᱫᱚ ᱦᱤᱦᱤᱲᱤ, ᱦᱩᱭ ᱫᱟᱲᱮᱭᱟᱜᱼᱟ ᱦᱚᱞᱮᱱᱰ, ᱯᱤᱯᱤᱲᱤ, ᱦᱩᱭ ᱫᱟᱲᱮᱭᱟᱜᱼᱟ ᱯᱳᱞᱮᱱᱰ, ᱮᱭᱟᱭᱟᱜ ᱫᱚ ᱪᱮᱬᱮ ᱪᱤᱡ, ᱪᱮᱠᱳᱥᱞᱳᱵᱷᱤᱭᱟ᱾ ᱢᱟᱱᱚᱛᱟᱱ ᱰᱚᱢᱟᱱ ᱦᱟᱸᱥᱫᱟ ᱜᱚᱢᱠᱮ ᱛᱤᱠᱤᱱ ᱟᱹᱠᱤᱱᱟᱜ ᱠᱟᱛᱷᱟ ᱞᱮᱠᱟ ᱛᱮᱠᱤᱱ ᱢᱮᱱ ᱟᱠᱟᱫᱼᱟ, ᱦᱤᱦᱤᱲᱤ ᱫᱚ ᱦᱮᱢᱟᱞ ᱵᱩᱨᱩ ᱡᱟᱯᱟᱜ ᱠᱚᱨᱮ ᱢᱮᱱᱟᱜ ᱢᱮᱞᱟᱱ ᱴᱟᱺᱰᱤ ᱠᱚᱜᱮ ᱪᱮᱛᱟ ᱦᱤᱦᱤᱲᱤ ᱫᱚ᱾ ᱢᱮᱱᱢᱮ ᱠᱟᱥᱢᱤᱨ, ᱯᱟᱧᱡᱟᱵᱽ, ᱥᱤᱱᱫᱷ, ᱟᱯᱷᱜᱟᱱᱤᱥᱛᱟᱱ, ᱵᱟᱞᱩᱪᱤᱥᱛᱟᱱ ᱮᱢᱟᱱ ᱡᱟᱭᱜᱟ ᱠᱚ᱾ ᱟᱨ ᱟᱯᱷᱜᱟᱱᱤᱥᱛᱟᱱ, ᱵᱟᱞᱩᱪᱤᱥᱛᱟᱱ ᱠᱚᱨᱮ ᱜᱮ ᱵᱟᱝᱢᱟ ᱥᱮᱫᱟᱭ ᱜᱟᱱᱫᱟᱦᱟᱨ ᱫᱤᱥᱚᱢ ᱫᱚ ᱛᱟᱦᱮᱸ ᱠᱟᱱᱟ᱾ ᱟᱫᱚ ᱱᱟᱦᱟᱜ ᱜᱟᱱᱫᱟᱦᱟᱨ ᱫᱤᱥᱚᱢ ᱫᱚ ᱛᱟᱭᱱᱚᱢ ᱛᱮ ᱠᱟᱱᱫᱟᱦᱟᱨ ᱦᱩᱭ ᱟᱠᱟᱱᱟ ᱯᱟᱞᱮᱱ᱾